ᱥᱟᱱᱟᱢ ᱠᱚ ᱡᱚᱦᱟᱨ ᱜᱮ ᱟᱨ ᱥᱟᱱᱛᱟᱲᱤ ᱰᱮᱱᱥ ᱵᱞᱚᱜ ᱛᱮ ᱥᱟᱹᱜᱩᱱ ᱫᱟᱨᱟᱢ᱾ ᱟᱨ ᱛᱮᱦᱮᱧ ᱫᱚ ᱩᱛᱩ ᱪᱚᱸᱫᱟ ᱦᱩᱭᱩᱜ ᱠᱟᱱᱟ, ᱚᱱᱟ ᱨᱮᱱᱟᱜ ᱠᱟᱨᱡᱚᱠᱨᱚᱢ ᱫᱮᱠᱷᱟᱣ ᱦᱩᱭᱩᱜ ᱞᱟᱹᱜᱤᱫᱼᱟ᱾ ᱜᱮᱥ ᱦᱚᱸ ᱡᱩᱞ ᱮᱱᱟ ᱟᱨ ᱱᱤᱛᱚᱜ ᱵᱚᱱ ᱧᱮᱞᱟ᱾ ᱪᱚᱞᱚ ᱵᱚᱱ ᱵᱮᱠ ᱠᱮᱢᱮᱨᱟ ᱛᱤᱧ ᱫᱮᱠᱷᱟᱣ ᱟᱯᱮᱭᱟ᱾ ᱪᱚᱞᱚ ᱵᱚᱱ ᱪᱟᱞᱟᱣ ᱞᱮᱱ ᱜᱮ᱾ ᱱᱤᱛᱚᱜ ᱥᱮ ᱰᱟᱹᱞᱤ ᱟᱲᱟᱜ ᱚᱸᱰᱮ ᱥᱤᱡᱟᱹᱣ ᱦᱩᱭ ᱟᱠᱟᱱᱟ ᱱᱚᱸᱰᱮ᱾ ᱛᱟᱨᱯᱚᱨ ᱱᱚᱣᱟ ᱢᱚᱥᱞᱟ ᱠᱟᱱᱟ, ᱱᱚᱣᱟ ᱥᱩᱱᱩᱢ ᱠᱟᱱᱟ᱾ ᱟᱨ ᱱᱩᱠᱩ ᱡᱚᱢ ᱞᱟᱹᱜᱤᱫ ᱛᱮᱠᱚ ᱛᱤᱸᱜᱩ ᱡᱟᱣᱨᱟ ᱟᱠᱟᱱᱟ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱯᱮ ᱟᱨ ᱠᱚᱢᱮᱱᱴ ᱢᱤᱫᱴᱤᱡ ᱮᱢᱟᱜ ᱯᱮ, ᱵᱟ ᱥᱮ ᱡᱟᱹᱥᱛᱤ ᱦᱚᱲ ᱴᱷᱮᱱ ᱥᱮᱴᱮᱨᱚᱜᱼᱟ ᱛᱚ ᱢᱤᱫᱴᱤᱡ ᱞᱟᱭᱤᱠ᱾ ᱱᱤᱛᱚᱜ ᱚᱱᱟ ᱡᱟ ᱠᱤ ᱨᱚᱝᱜᱚᱜᱼᱟ ᱯᱟᱪᱮᱫ᱾ ᱟᱨ ᱱᱩᱭ ᱫᱚ ᱦᱩᱭᱩᱜ ᱠᱟᱱᱟᱭ, ᱚᱠᱚᱭ ᱠᱟᱱᱟᱢ ᱟᱢ? ᱟᱢ ᱜᱮ ᱥᱮ ᱟᱛᱢᱟ ᱢᱮ, ᱟᱡ ᱪᱮᱫ ᱞᱟᱹᱭ ᱢᱮ᱾ ᱞᱟᱹᱭ ᱢᱮ, ᱪᱮᱫ ᱠᱟᱱ ᱛᱟᱢᱟ ᱧᱩᱛᱩᱢ? ᱱᱤᱛᱚᱜ ᱫᱚ ᱱᱟᱜ ᱪᱚᱞ ᱪᱷᱩᱴᱟᱹᱣ ᱦᱩᱭ ᱟᱠᱟᱱᱟ᱾ ᱨᱚᱝᱜᱚ ᱤᱫᱤ ᱜᱚᱫ ᱟᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ, ᱨᱚᱝᱜᱚ ᱤᱫᱤ ᱜᱚᱫ ᱟᱠᱟᱱᱟ᱾ ᱛᱚ ᱨᱚᱝᱜᱚ ᱤᱫᱤ ᱞᱮᱠᱷᱟᱱ ᱪᱮᱫ ᱱᱟᱜ ᱱᱤᱛᱚᱜ ᱠᱷᱟᱱ ᱡᱮ ᱤᱧ ᱦᱚᱸ ᱵᱟᱹᱧ ᱵᱟᱲᱟᱭᱟ, ᱛᱟᱨᱯᱚᱨᱮ ᱧᱮᱞᱟᱵᱚᱱ᱾ ᱡᱚᱢ ᱛᱮᱫ ᱤᱧ ᱫᱩᱧ ᱜᱟᱱᱚᱜᱼᱟ ᱟᱨ ᱪᱮᱫ ᱦᱚᱸ ᱵᱟᱹᱧ ᱜᱟᱱᱚᱜᱼᱟ᱾ ᱟᱨ ᱱᱤᱭᱟᱹ ᱯᱚᱨᱮ ᱢᱚᱥᱞᱟ ᱜᱤᱰᱤᱭᱟ ᱱᱟᱦᱟᱜ᱾ ᱵᱟᱡᱟᱨ ᱥᱮᱫ ᱠᱟᱹᱴᱤᱡ ᱪᱟᱞᱟᱣ ᱧᱚᱜᱚᱜᱼᱟ ᱱᱟᱦᱟᱜ, ᱵᱚᱨᱟ ᱠᱚᱧ ᱡᱚᱢ ᱟᱹᱜᱩᱭᱟ᱾ ᱪᱮᱫᱟᱜ ᱥᱮ ᱤᱱᱟᱹᱜ ᱫᱤᱱ ᱠᱷᱚᱱ ᱡᱚᱢ ᱫᱚᱧ ᱡᱚᱢ ᱟᱠᱟᱫᱼᱟ, ᱠᱤᱱᱛᱩ ᱥᱯᱮᱥᱟᱞ ᱵᱚᱨᱟ ᱛᱮᱦᱮᱧ ᱫᱚ ᱡᱚᱢ ᱦᱩᱭᱩᱜᱼᱟ᱾ ᱪᱚᱞᱚ ᱵᱚᱱ ᱪᱟᱞᱟᱜᱼᱟ᱾ ᱛᱚ ᱱᱤᱛᱚᱜ ᱞᱤᱧ ᱪᱟᱞᱟᱜ ᱠᱟᱱᱟ ᱠᱩᱱᱟᱹ ᱫᱚᱠᱟᱱ ᱵᱚᱨᱟ ᱡᱚᱢ, ᱤᱧ ᱟᱨ ᱠᱩᱱᱩ, ᱡᱟᱦᱟᱸ ᱠᱤ ᱯᱮ ᱧᱮᱞ ᱫᱟᱲᱮᱭᱟᱭᱟ᱾ ᱱᱤᱛᱚᱜ ᱫᱚ ᱦᱚᱨ ᱨᱮ ᱢᱮᱱᱟᱜ ᱟᱠᱟᱫ ᱞᱤᱧᱟᱹ᱾ ᱟᱨ ᱱᱤᱛᱚᱜ ᱫᱚ ᱠᱩᱱᱩ ᱟᱨ ᱡᱚᱢᱮᱫ ᱞᱤᱧ ᱵᱚᱨᱟ᱾ ᱫᱮᱠᱷᱟ ᱧᱚᱜ ᱟᱠᱚ ᱠᱩᱱᱩ, ᱤᱧᱟᱹᱜ ᱵᱚᱨᱟ ᱱᱚᱜᱼᱚᱭ᱾ ᱟᱨ ᱱᱤᱛᱚᱜ ᱞᱤᱧ ᱠᱩᱱᱟᱹ ᱵᱚᱨᱟ ᱡᱚᱢ ᱦᱩᱭ ᱞᱮᱠᱷᱟᱱ ᱫᱚᱞᱤᱧ ᱛᱟᱨᱯᱚᱨᱮ ᱞᱤᱧ ᱪᱟᱞᱟᱜᱼᱟ᱾ ᱤᱧ ᱟᱨ ᱠᱩᱱᱩ ᱞᱤᱧ ᱦᱮᱡ ᱟᱠᱟᱱᱟ᱾ ᱢᱟ ᱛᱚᱵᱮ ᱱᱚᱰᱮ ᱡᱚᱢ ᱦᱩᱭ ᱞᱮᱜᱮ ᱞᱤᱧ, ᱛᱟᱨᱯᱚᱨᱮ ᱞᱤᱧ ᱪᱟᱞᱟᱜᱼᱟ᱾ ᱱᱤᱛᱚᱜ ᱞᱤᱧ ᱡᱚᱢᱮᱜᱼᱟ ᱵᱚᱨᱟ᱾ ᱡᱚᱢ ᱦᱩᱭ ᱞᱮᱠᱷᱟᱱ ᱫᱚᱞᱤᱧ ᱢᱟᱲᱟᱝ ᱥᱮᱫ ᱪᱮᱫ ᱪᱮᱫ ᱡᱤᱱᱤᱥ ᱫᱟᱬᱟᱱᱟᱞᱤᱧ ᱦᱟᱸᱜ ᱱᱟᱥᱮᱱᱟᱜ, ᱛᱟᱨᱯᱚᱨᱮ ᱚᱲᱟᱜ ᱥᱮᱫ ᱨᱩᱣᱟᱹᱲ ᱦᱩᱭᱩᱜᱼᱟ᱾ ᱢᱟ ᱛᱚᱵᱮ ᱚᱸᱰᱮ ᱜᱮ ᱡᱚᱢ ᱦᱩᱭ ᱞᱮᱠᱷᱟᱱ ᱧᱮᱞ ᱫᱮᱠᱷᱟ ᱦᱩᱭᱩᱜᱼᱟ᱾ ᱱᱚᱛᱮ ᱫᱚ ᱚᱱᱛᱮ ᱠᱷᱚᱡ ᱡᱚᱢ ᱟᱛᱮᱫ ᱞᱤᱧ ᱦᱮᱡ ᱮᱱᱟ᱾ ᱱᱤᱛᱚᱜ ᱫᱚ ᱨᱩᱣᱟᱹᱲ ᱟᱹᱞᱤᱧ, ᱨᱩᱣᱟᱹᱲ ᱠᱟᱱᱟᱞᱤᱧ᱾ ᱟᱞᱮ ᱫᱚ ᱱᱚᱜᱼᱚ ᱱᱚᱸᱰᱮ ᱪᱤᱠᱮᱱ ᱤᱫᱤ ᱞᱮ ᱦᱤᱡᱩᱜᱼᱟ᱾ ᱱᱤᱛᱚᱜ ᱚᱸᱰᱮ ᱠᱷᱚᱡ ᱡᱚᱢ ᱟᱛᱮᱫ ᱞᱤᱧ ᱦᱮᱡ ᱮᱱᱟ ᱟᱨ ᱱᱤᱛᱚᱜ ᱫᱚᱞᱤᱧ ᱚᱲᱟᱜ ᱞᱤᱧ ᱨᱩᱣᱟᱹᱲ ᱠᱟᱱᱟ᱾ ᱟᱨ ᱱᱤᱛᱚᱜ ᱟᱹᱪᱩᱨ ᱟᱹᱪᱩᱨ ᱛᱮ ᱚᱸᱰᱮ ᱫᱚᱠᱟᱱᱮ ᱪᱟᱞᱟᱣ ᱠᱟᱱᱟ ᱠᱩᱱᱩ, ᱠᱤ ᱪᱚᱠᱞᱮᱴ ᱠᱤᱨᱤᱧ, ᱵᱟᱨᱭᱟ ᱜᱟᱱ ᱪᱚᱠᱞᱮᱴ ᱟᱹᱜᱩᱭ ᱛᱮ ᱦᱤᱡᱩᱜ ᱟᱹᱞᱤᱧ᱾ ᱡᱚᱢ ᱡᱚᱢ ᱛᱮᱞᱤᱧ ᱪᱟᱞᱟᱜᱼᱟ᱾ ᱟᱨ ᱪᱮᱫ ᱤᱧ ᱞᱟᱹᱭᱟ, ᱟᱨ ᱪᱚᱞᱚ ᱵᱚᱱ ᱚᱲᱟᱜ ᱵᱚᱱ ᱥᱮᱴᱮᱨ ᱞᱮᱱ ᱜᱮ᱾ ᱟᱯᱮ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱟᱹᱧ ᱯᱮ᱾ ᱠᱚᱢᱮᱱᱴ ᱫᱚ ᱢᱤᱢᱤᱫᱴᱤᱡ ᱠᱚᱢᱮᱱᱴ ᱡᱚᱲᱟᱣᱟᱹᱧ ᱯᱮ᱾ ᱚᱲᱟᱜ ᱤᱧ ᱥᱮᱴᱮᱨᱮᱱᱟ ᱟᱨ ᱪᱮᱫ ᱡᱚᱢᱟᱜ ᱤᱧ ᱟᱹᱜᱩ ᱟᱠᱟᱫ ᱠᱚᱣᱟ, ᱚᱱᱟ ᱥᱟᱶᱛᱮ ᱟᱨ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱩᱭ ᱛᱟᱱᱦᱟ ᱟᱞᱤᱡ, ᱞᱟᱭᱤᱠ ᱯᱮ, ᱞᱟᱭᱤᱠ ᱯᱮ, ᱥᱟᱵᱥᱠᱨᱟᱭᱤᱵ ᱯᱮ, ᱥᱮᱭᱟᱨ ᱯᱮ᱾ ᱦᱳᱭ᱾